ᱛᱮᱦᱮᱧ ᱱᱚᱣᱟ ᱟᱥᱟᱱᱥᱳᱞ ᱨᱮᱭᱟᱜ All India Santali Writers Association ᱯᱟᱥᱴᱟ ᱠᱷᱚᱱ ᱡᱟᱦᱟᱸ ᱮᱱᱩᱣᱟᱞ ᱠᱚᱱᱯᱷᱟᱨᱮᱱᱥ ᱥᱟᱯᱲᱟᱣ ᱟᱠᱟᱱᱟ, ᱟᱨ ᱱᱚᱰᱮ ᱟᱵᱚ ᱛᱟᱞᱟ ᱨᱮᱵᱚᱱ ᱧᱟᱢ ᱠᱟᱫᱮᱭᱟ ᱟᱠᱟᱥᱵᱟᱱᱤ ᱠᱳᱞᱠᱟᱛᱟ ᱜᱤᱛᱟᱧᱡᱚᱞᱤ ᱥᱟᱱᱛᱟᱲ ᱟᱠᱷᱲᱟ ᱨᱮᱱ ᱠᱷᱚᱵᱚᱨ ᱯᱟᱲᱦᱟᱣᱤᱡ, ᱢᱮᱱᱫᱚ ᱱᱤᱭᱩᱡᱽ ᱨᱤᱰᱟᱨ, ᱟᱨ ᱥᱟᱱᱛᱟᱲᱤ ᱥᱟᱶᱦᱮᱫ ᱨᱮᱱ ᱢᱤᱫ ᱦᱚᱲ ᱧᱩᱛᱩᱢᱟᱱ ᱦᱚᱲ ᱦᱚᱸ ᱠᱟᱱᱟᱭ, ᱥᱟᱸᱜᱟᱨᱤᱭᱟᱹ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱚᱵᱚᱱᱤᱠᱟᱱᱛ ᱢᱩᱨᱢᱩ᱾ ᱩᱱᱤ ᱥᱟᱞᱟᱜ ᱢᱤᱫ ᱵᱟᱨ ᱠᱟᱛᱷᱟ ᱵᱚᱱ ᱟᱸᱡᱚᱢᱟ ᱟᱨ ᱟᱵᱚ ᱵᱚᱱ ᱛᱤᱨᱯᱤᱛᱚᱜᱼᱟ᱾ ᱡᱚᱦᱟᱨ᱾ ᱚᱵᱚᱱᱤᱫᱟ, ᱞᱟᱹᱭ ᱢᱮ, ᱱᱤᱛ ᱵᱮᱲᱟ ᱚᱠᱟ ᱞᱮᱠᱟ ᱢᱮᱱᱟᱜ ᱢᱮᱭᱟ? ᱦᱮᱸ, ᱢᱚᱴᱟᱢᱩᱴᱤ ᱪᱟᱞᱟᱜ ᱠᱟᱱᱟ ᱱᱟᱯᱟᱭ ᱜᱮ, ᱟᱹᱰᱤ ᱱᱟᱯᱟᱭ ᱜᱮ᱾ ᱟᱪᱪᱷᱟ᱾ ᱟᱨ ᱫᱤᱱᱠᱟᱞ ᱪᱮᱫ ᱞᱮᱠᱟ ᱯᱟᱲᱟᱣ ᱠᱟᱱᱟ, ᱚᱱᱠᱟ ᱞᱮᱠᱟᱛᱮ ᱫᱚᱢᱮ ᱵᱮᱥ ᱦᱚᱸ ᱵᱟᱝ ᱞᱟᱹᱭ ᱜᱟᱱᱚᱜᱼᱟ, ᱫᱚᱢᱮ ᱵᱟᱹᱲᱤᱡ ᱦᱚᱸ ᱞᱟᱹᱭ ᱵᱟᱝ ᱜᱟᱱᱚᱜᱼᱟ᱾ ᱟᱪᱪᱷᱟ᱾ ᱥᱟᱱᱟᱢ ᱦᱚᱲᱟᱜ ᱚᱵᱚᱥᱛᱷᱟ ᱜᱮ ᱱᱚᱝᱠᱟ᱾ ᱦᱮᱸ᱾ ᱟᱫᱚ ᱱᱤᱛ ᱚᱠᱛᱮ ᱫᱚ ᱢᱳᱵᱟᱭᱤᱞ ᱮᱯ ᱛᱟᱞᱟᱛᱮ ᱥᱟᱱᱛᱟᱲᱤ ᱟᱠᱷᱲᱟ, ᱢᱮᱱᱫᱚ ᱨᱮᱰᱤᱭᱳ ᱨᱮᱱᱟᱜ ᱥᱟᱱᱛᱟᱲᱤ ᱟᱠᱷᱲᱟ ᱠᱚ ᱟᱸᱡᱚᱢ ᱫᱟ᱾ ᱟᱨ ᱚᱱᱟ ᱛᱟᱞᱟᱛᱮ ᱟᱢᱟᱜ ᱟᱲᱟᱝ ᱫᱚᱠᱚ ᱟᱸᱡᱚᱢ ᱠᱟᱫᱟ ᱠᱷᱚᱵᱚᱨ ᱯᱟᱲᱦᱟᱣ ᱛᱟᱞᱟᱛᱮ, ᱢᱮᱱᱠᱷᱟᱱ ᱯᱟᱥᱮᱡ ᱟᱢᱟᱜ ᱢᱮᱫ ᱢᱩᱴᱷᱟᱹᱱ ᱫᱚ ᱵᱟᱠᱚ ᱧᱮᱞ ᱠᱟᱫᱟ᱾ ᱱᱩᱭ ᱠᱟᱱ ᱛᱟᱵᱚᱱᱟᱭ ᱟᱵᱚᱨᱮᱱ ᱨᱮᱰᱤᱭᱳ ᱥᱟᱱᱛᱟᱲᱤ ᱟᱠᱷᱲᱟ ᱟᱠᱟᱥᱵᱟᱱᱤ ᱠᱳᱞᱠᱟᱛᱟ ᱜᱤᱛᱟᱧᱡᱚᱞᱤ ᱨᱮᱱ ᱠᱷᱚᱵᱚᱨ ᱯᱟᱲᱦᱟᱣᱤᱡ ᱢᱟᱱᱚᱛᱟᱱ ᱚᱵᱚᱱᱤᱠᱟᱱᱛ ᱢᱩᱨᱢᱩ᱾ ᱡᱚᱦᱟᱨ ᱥᱟᱱᱟᱢ ᱠᱚᱜᱮ᱾ ᱟᱫᱚ ᱛᱮᱦᱮᱧ ᱧᱟᱯᱟᱢ ᱦᱩᱭᱱᱟ ᱟᱵᱚᱨᱮᱱ ᱢᱟᱱᱚᱛᱟᱱ ᱧᱩᱛᱩᱢ ᱦᱟᱸᱜ ᱜᱚᱱᱮᱥ ᱢᱟᱨᱟᱱᱰᱤ᱾ ᱱᱩᱭ ᱦᱚᱸ ᱢᱤᱫᱴᱟᱝ ᱢᱮᱜᱟᱡᱤᱱ ᱨᱮᱱ ᱮᱰᱤᱴᱚᱨ ᱠᱟᱱ ᱛᱟᱵᱚᱱᱟᱭ᱾ ᱟᱪᱪᱷᱟ᱾ ᱡᱟᱦᱟᱸ, ᱪᱮᱫ ᱧᱩᱛᱩᱢ ᱞᱟᱹᱭ ᱛᱟᱢ? ᱥᱟᱨᱡᱚᱢ᱾ ᱥᱟᱨᱡᱚᱢ, ᱥᱟᱨᱡᱚᱢ ᱢᱮᱜᱟᱡᱤᱱ ᱨᱮᱱ ᱮᱰᱤᱴᱚᱨ ᱠᱟᱱᱟᱭ᱾ ᱟᱫᱚ ᱛᱮᱦᱮᱧ ᱡᱟᱦᱟᱸᱭ ᱞᱟᱹᱭ ᱠᱮᱫᱟ, ᱤᱧ ᱠᱷᱚᱵᱚᱨᱤᱧ ᱯᱟᱲᱦᱟᱣᱟ, ᱠᱷᱚᱵᱚᱨ ᱫᱚᱧ ᱯᱟᱲᱦᱟᱣᱟ, ᱴᱷᱤᱠ ᱜᱮᱭᱟ, ᱤᱧ ᱠᱷᱚᱵᱚᱨ ᱯᱟᱲᱦᱟᱣ ᱪᱷᱟᱲᱟ ᱤᱧᱟᱹᱜ ᱟᱨ ᱢᱤᱫᱴᱟᱝ ᱢᱮᱱᱟᱜ ᱛᱤᱧᱟᱹ, ᱤᱧ ᱫᱚ ᱫᱩᱨᱚᱫᱚᱨᱥᱚᱱ ᱦᱚᱸ ᱤᱧ ᱯᱨᱳᱜᱨᱟᱢᱤᱧ ᱠᱚᱨᱟᱣᱟ, ᱰᱤᱰᱤ ᱵᱟᱝᱞᱟ ᱨᱮᱱᱟᱜ ᱥᱟᱱᱛᱟᱲᱤ ᱟᱠᱷᱲᱟ ᱨᱮ, ᱚᱱᱟ ᱨᱮᱦᱚᱸ ᱢᱤᱫᱴᱟᱝ ᱯᱨᱳᱜᱨᱟᱢ ᱞᱮᱠᱟᱛᱮ ᱮᱝᱠᱟᱨ ᱠᱟᱹᱱᱟᱹᱧ ᱟᱨᱠᱤ᱾ ᱟᱨ ᱠᱷᱚᱵᱚᱨ ᱯᱟᱲᱦᱟᱣ ᱦᱩᱭᱩᱜ ᱠᱟᱱᱟ, ᱫᱤᱨᱜᱷᱚ ᱦᱩᱭᱩᱜ ᱠᱟᱱᱟ ᱢᱚᱴᱟᱢᱩᱴᱤ 10 ᱛᱷᱮᱠᱮ 15 ᱵᱚᱪᱷᱚᱨ ᱦᱩᱭᱩᱜ ᱠᱟᱱᱟ ᱚᱞ ᱤᱱᱰᱤᱭᱟ ᱨᱮᱰᱤᱭᱳ ᱨᱮ ᱠᱷᱚᱵᱚᱨᱤᱧ ᱯᱟᱲᱦᱟᱣ ᱮᱫᱟ᱾ ᱚᱵᱚᱱᱤᱫᱟ, ᱱᱤᱛᱚᱜ ᱞᱟᱹᱭ ᱛᱟᱵᱚᱱ ᱢᱮ, ᱢᱤᱫ ᱚᱠᱛᱮ ᱛᱟᱦᱮᱸ ᱠᱟᱱᱟ ᱡᱚᱠᱷᱚᱱ ᱟᱵᱚᱣᱟᱜ ᱚᱲᱟᱜ ᱚᱲᱟᱜ ᱞᱟᱹᱭ ᱜᱟᱱᱚᱜᱼᱟ ᱨᱮᱰᱤᱭᱳ ᱛᱟᱦᱮᱸ ᱠᱟᱱᱟ, ᱟᱨ ᱨᱮᱰᱤᱭᱳ ᱛᱟᱞᱟᱛᱮ ᱥᱟᱱᱛᱟᱲ ᱟᱠᱷᱲᱟ ᱠᱚ ᱟᱸᱡᱚᱢ ᱛᱟᱦᱮᱱᱟ᱾ ᱟᱨ ᱱᱤᱛᱚᱜ ᱢᱳᱵᱟᱭᱤᱞ ᱮᱯ ᱛᱟᱞᱟᱛᱮ ᱥᱟᱱᱛᱟᱲ ᱟᱠᱷᱲᱟ ᱚᱠᱟ ᱞᱮᱠᱟ ᱠᱚ ᱟᱸᱡᱚᱢ ᱮᱫᱟ, ᱚᱠᱟ ᱞᱮᱠᱟᱢ ᱵᱩᱡᱷᱟᱹᱣ ᱧᱟᱢ ᱮᱫᱟ? ᱟᱥᱚᱞ ᱨᱮ ᱱᱤᱛᱚᱜ ᱫᱚ ᱚᱲᱟᱜ ᱨᱮ, ᱟᱹᱛᱩ ᱚᱲᱟᱜ ᱨᱮ ᱨᱮᱰᱤᱭᱳ ᱱᱤᱛᱚᱜ ᱫᱚ ᱟᱹᱰᱤ ᱠᱚᱢ ᱟᱠᱟᱱᱟ, ᱨᱮᱰᱤᱭᱳ ᱥᱨᱳᱛᱟ ᱵᱟᱹᱱᱩᱜ ᱠᱚ ᱞᱮᱠᱟᱜᱮ᱾ ᱟᱨ ᱮᱱᱛᱮ ᱨᱮᱦᱚᱸᱧ ᱢᱮᱱᱟ, ᱮᱴᱟᱜ ᱠᱷᱚᱱᱟᱜ ᱠᱚᱢᱯᱮᱭᱟᱨ ᱠᱟᱛᱮ ᱡᱮ ᱵᱟᱝᱞᱟ ᱠᱚ, ᱡᱟᱦᱟᱸ ᱠᱚ ᱟᱨᱚ ᱦᱤᱱᱫᱤ ᱠᱚ ᱡᱟᱦᱟᱸ ᱟᱠᱷᱲᱟ ᱠᱚ ᱨᱮᱰᱤᱭᱳ ᱪᱟᱞᱟᱜ, ᱚᱱᱟ ᱚᱱᱩᱯᱟᱛ ᱛᱮ ᱥᱟᱱᱛᱟᱲ ᱫᱚ ᱠᱤᱱᱛᱩ ᱟᱹᱰᱤ ᱵᱮᱥᱤ ᱢᱟᱱᱮ ᱥᱨᱳᱛᱟ ᱢᱮᱱᱟᱜ ᱠᱚᱣᱟ, ᱱᱤᱛᱚᱜ ᱠᱚ ᱟᱸᱡᱚᱢᱟ᱾ ᱥᱟᱱᱛᱟᱲᱤ ᱟᱠᱷᱲᱟ ᱨᱮ ᱟᱭᱢᱟ ᱞᱮᱠᱟᱱ ᱯᱨᱳᱜᱨᱟᱢ ᱡᱮᱦᱮᱛᱩ ᱩᱪᱷᱟᱹᱱᱚᱜᱼᱟ, ᱢᱤᱫ ᱫᱚ ᱦᱩᱭᱩᱜ ᱠᱟᱱᱟ ᱜᱟᱭᱟᱱ ᱦᱩᱭᱩᱜᱼᱟ, ᱨᱟᱦᱟ ᱨᱩᱯᱟᱹᱞᱤ ᱦᱩᱭᱩᱜᱼᱟ, ᱟᱨ ᱠᱷᱚᱵᱚᱨ ᱠᱚᱢᱟ ᱦᱮᱸ ᱜᱮ, ᱱᱚᱣᱟ ᱠᱚ ᱯᱨᱳᱜᱨᱟᱢ ᱠᱚ ᱟᱸᱡᱚᱢ ᱜᱮᱭᱟ, ᱱᱮᱛᱟᱨ ᱦᱚᱸᱠᱚ ᱟᱸᱡᱚᱢ ᱜᱮᱭᱟ᱾ ᱠᱟᱨᱚᱱ ᱠᱚ ᱯᱷᱳᱱ ᱵᱟᱲᱟᱭ ᱜᱮᱭᱟ, ᱡᱟᱦᱟᱸᱭ ᱠᱚ ᱟᱵᱚᱨᱮᱱ ᱥᱨᱳᱛᱟ ᱠᱚ ᱯᱷᱳᱱ ᱵᱟᱲᱟᱭ ᱜᱮᱭᱟ ᱡᱮ ᱱᱚᱣᱟ ᱯᱨᱳᱜᱨᱟᱢ ᱫᱚ ᱪᱮᱫᱟᱜ ᱵᱟᱝ ᱦᱩᱭᱩᱜ ᱠᱟᱱᱟ, ᱟᱯᱮᱭᱟᱜ ᱯᱨᱳᱜᱨᱟᱢ ᱞᱮ ᱟᱸᱡᱚᱢᱟ, ᱨᱮᱜᱩᱞᱟᱨ ᱞᱮ ᱟᱸᱡᱚᱢᱟ᱾ ᱟᱫᱚ ᱚᱱᱠᱟ ᱞᱮᱠᱟᱧ ᱵᱩᱡᱟ ᱟᱵᱚᱨᱮᱱ ᱥᱟᱱᱛᱟᱲᱤ ᱥᱨᱳᱛᱟ ᱢᱮᱱᱟᱜ ᱠᱚᱜᱮᱭᱟ, ᱢᱮᱱᱠᱷᱟᱱ ᱢᱟᱡᱷᱮ ᱨᱮᱫᱚ ᱱᱤᱭᱟᱹ ᱴᱷᱚᱥ ᱵᱷᱟᱸᱜᱟᱣ ᱠᱟᱱᱟ ᱚᱱᱟ ᱠᱟᱨᱚᱱ ᱛᱮᱜᱮ ᱡᱮ ᱱᱚᱜᱼᱚ ᱡᱮ ᱢᱳᱵᱟᱭᱤᱞ ᱮᱯ ᱠᱚ ᱦᱮᱡ ᱠᱟᱱᱟ, ᱟᱨ ᱱᱤᱛᱚᱜ ᱫᱚ ᱦᱚᱲ ᱨᱮᱰᱤᱭᱳ ᱚᱱᱠᱟ ᱵᱟᱠᱚ ᱵᱮᱵᱚᱦᱟᱨ ᱮᱫᱟ, ᱟᱨ ᱥᱚᱸᱜᱮ ᱨᱮ ᱛᱟᱦᱮᱱ ᱛᱟᱠᱚ ᱠᱟᱱ ᱛᱟᱠᱚᱣᱟ᱾ ᱟᱫᱚ ᱥᱟᱱᱛᱟᱲᱤ ᱟᱠᱷᱲᱟ ᱯᱟᱦᱴᱟ ᱠᱷᱚᱱᱟᱜ ᱦᱚᱸ ᱱᱤᱛᱚᱜ ᱢᱤᱫᱴᱟᱝ ᱜᱤᱛᱟᱧᱡᱚᱞᱤ ᱮᱯ ᱨᱮ, ᱨᱮᱰᱤᱭᱳ ᱮᱯ ᱨᱮ ᱥᱟᱱᱛᱟᱲᱤ ᱟᱠᱷᱲᱟ ᱫᱚ ᱩᱪᱷᱟᱹᱱᱚᱜ ᱠᱟᱱ ᱜᱮᱭᱟ, ᱦᱚᱭᱛᱳ ᱥᱟᱱᱟᱢ ᱠᱚᱯᱮ ᱵᱟᱲᱟᱭ ᱜᱮᱭᱟ᱾ ᱨᱮᱰᱤᱭᱳ ᱵᱟᱹᱱᱩᱜ ᱛᱟᱯᱮ ᱨᱮᱦᱚᱸ ᱱᱚᱣᱟ ᱴᱟᱭᱤᱢ ᱛᱮᱯᱮ ᱧᱮᱞ ᱫᱟᱲᱮᱭᱟᱜ ᱜᱮᱭᱟ ᱯᱮ᱾ ᱟᱨ ᱨᱮᱰᱤᱭᱳ ᱟᱠᱷᱲᱟ, ᱥᱟᱱᱛᱟᱲᱤ ᱨᱮᱰᱤᱭᱳ ᱟᱠᱷᱲᱟ ᱫᱚ ᱥᱮᱫᱟᱭ ᱪᱮᱫ ᱞᱮᱠᱟ ᱢᱮᱱᱟᱜᱼᱟ, ᱚᱱᱠᱟ ᱜᱮ ᱱᱤᱛᱚᱜ ᱦᱚᱸ ᱥᱟᱱᱟᱢ ᱯᱨᱳᱜᱨᱟᱢ ᱟᱛᱮᱫ ᱜᱮ ᱞᱟᱦᱟ ᱪᱟᱞᱟᱜ ᱠᱟᱱᱟ᱾ ᱟᱪᱪᱷᱟ, ᱱᱤᱛᱚᱜ ᱢᱟ ᱥᱳᱥᱟᱞ ᱢᱤᱰᱤᱭᱟ ᱨᱮᱭᱟᱜ ᱡᱩᱜᱽ ᱠᱟᱱᱟ ᱟᱨ ᱟᱹᱰᱤ ᱰᱤᱡᱤᱴᱟᱞ ᱯᱞᱟᱴᱯᱷᱚᱨᱢ ᱵᱚᱱ ᱧᱟᱢ ᱮᱫᱟ᱾ ᱟᱫᱚ ᱱᱚᱜᱼᱚ ᱱᱚᱝᱠᱟᱱ ᱚᱠᱛᱮ ᱨᱮᱦᱚᱸ ᱨᱮᱰᱤᱭᱳ ᱨᱮᱱᱟᱜ ᱥᱮ ᱟᱠᱟᱥᱵᱟᱬᱤ ᱠᱳᱞᱠᱟᱛᱟ ᱠᱮᱱᱫᱨᱚ ᱨᱮᱭᱟᱜ ᱥᱟᱱᱛᱟᱲᱤ ᱟᱠᱷᱲᱟ ᱨᱮᱭᱟᱜ ᱤᱢᱯᱚᱨᱴᱮᱱᱥ ᱛᱤᱱᱟᱹᱜ ᱢᱮᱱᱟᱜᱼᱟ? ᱱᱚᱣᱟ ᱤᱢᱯᱚᱨᱴᱮᱱᱥ ᱫᱚ ᱢᱮᱱᱟᱜ ᱜᱮᱭᱟ, ᱛᱤᱥ ᱥᱮᱫᱟᱭ ᱪᱮᱫ ᱞᱮᱠᱟ ᱛᱟᱦᱮᱸ ᱠᱟᱱᱟ, ᱱᱤᱛᱚᱜ ᱦᱚᱸ ᱛᱟᱦᱮᱱ ᱜᱮᱭᱟ, ᱟᱨ ᱟᱜᱟᱢᱤ ᱫᱤᱱ ᱨᱮᱦᱚᱸ ᱟᱥᱟᱭᱤᱧ ᱛᱟᱦᱮᱱᱟ᱾ ᱪᱮᱫᱟᱜ ᱥᱮ ᱱᱚᱣᱟ ᱚᱞ ᱤᱱᱰᱤᱭᱟ ᱨᱮᱰᱤᱭᱳ ᱡᱮᱫᱤᱱ ᱦᱤᱞᱳᱜ ᱠᱚ ᱮᱦᱚᱵ ᱟᱠᱟᱱᱟ, ᱥᱟᱱᱛᱟᱲᱟᱜ ᱞᱟᱭᱼᱞᱟᱠᱪᱟᱨ, ᱟᱹᱨᱤᱪᱟᱹᱞᱤ, ᱮᱱᱮᱡ ᱥᱮᱨᱮᱧ ᱨᱟᱹᱠᱷᱤ ᱡᱚᱜᱟᱣ ᱠᱟᱛᱮ ᱚᱸᱰᱮ ᱜᱮ ᱮᱠᱢᱟᱛᱨᱚᱭ ᱫᱚᱦᱚ ᱟᱠᱟᱫᱟ, ᱮᱠᱢᱟᱛᱨᱚ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱜᱮ᱾ ᱟᱨᱚ ᱟᱭᱢᱟ ᱨᱮᱰᱤᱭᱳ ᱥᱟᱱᱛᱟᱲ ᱜᱮ ᱢᱮᱱᱟᱜᱼᱟ, ᱥᱟᱱᱛᱟᱲᱤ ᱩᱪᱷᱟᱹᱱᱚᱜ ᱜᱮᱭᱟ, ᱡᱮ ᱩᱲᱤᱥᱥᱟ ᱠᱷᱚᱱᱟᱜ ᱦᱚᱸ ᱩᱪᱷᱟᱹᱱᱚᱜᱼᱟ, ᱡᱷᱟᱲᱠᱷᱚᱸᱰ ᱠᱷᱚᱱᱟᱜ ᱦᱚᱸ ᱩᱪᱷᱟᱹᱱᱚᱜ ᱠᱟᱱ ᱜᱮᱭᱟ, ᱛᱟᱨᱯᱚᱨ ᱟᱨᱚ ᱢᱮᱱᱟᱜᱼᱟ ᱛᱨᱤᱯᱩᱨᱟ, ᱚᱱᱟ ᱠᱚᱨᱮ ᱦᱚᱸ ᱟᱜᱚᱨᱛᱚᱞᱟ ᱠᱷᱚᱱᱟᱜ ᱩᱪᱷᱟᱹᱱᱚᱜ ᱠᱟᱱ ᱛᱟᱦᱮᱱ ᱜᱮᱭᱟ᱾ ᱢᱮᱱᱠᱷᱟᱱ ᱥᱟᱱᱛᱟᱲᱤ ᱨᱮᱱᱟᱜ ᱡᱟᱦᱟᱸ ᱱᱚᱰᱮ ᱡᱟᱦᱟᱸᱭ ᱵᱷᱮᱨᱟᱭᱴᱤᱡᱽ, ᱡᱟᱦᱟᱸ ᱡᱟᱦᱟᱸ ᱯᱨᱳᱜᱨᱟᱢ ᱠᱚ ᱥᱟᱱᱛᱟᱲᱤ ᱩᱪᱷᱟᱹᱱᱚᱜᱼᱟ, ᱢᱤᱫᱴᱟᱝ ᱮᱯᱤᱥᱳᱰ, ᱵᱤᱵᱷᱤᱱᱱᱚ ᱫᱚᱝ, ᱵᱟᱦᱟ, ᱥᱚᱦᱨᱟᱭ, ᱞᱟᱜᱽᱲᱮ ᱡᱟᱦᱟᱸ ᱥᱴᱚᱠ ᱠᱟᱛᱮᱫ ᱢᱮᱱᱟᱜᱼᱟ, ᱟᱨ ᱱᱚᱣᱟ ᱨᱮᱱᱟᱜ ᱥᱨᱳᱛᱟ ᱦᱚᱸ ᱚᱱᱟ ᱥᱤᱵᱤᱞ ᱥᱚᱲᱚᱢ ᱨᱟᱥᱟ ᱠᱚ ᱧᱟᱢ ᱟᱠᱟᱫ ᱛᱮᱜᱮ ᱱᱚᱣᱟ ᱨᱮᱱᱟᱜ ᱱᱤᱛᱚᱜ ᱦᱚᱸ ᱠᱚᱫᱚᱨ ᱢᱮᱱᱟᱜ ᱜᱮᱭᱟ᱾ ᱟᱪᱪᱷᱟ, ᱚᱸᱰᱮ ᱫᱚ ᱡᱟᱹᱥᱛᱤ ᱠᱟᱭᱛᱮ ᱟᱵᱚᱣᱟᱜ ᱥᱟᱶᱛᱟ ᱨᱮᱭᱟᱜ ᱢᱟᱨᱮ ᱥᱮᱨᱮᱧ ᱠᱚᱜᱮ ᱚᱸᱰᱮ ᱫᱚ ᱵᱨᱚᱰᱠᱟᱥᱴᱤᱝ ᱦᱩᱭᱩᱜ ᱛᱟᱦᱮᱸᱫ᱾ ᱱᱚᱣᱟ ᱟᱹᱰᱤ ᱢᱟᱨᱟᱝ ᱢᱤᱫᱴᱟᱝ ᱥᱟᱱᱛᱟᱲ ᱟᱠᱷᱲᱟ ᱨᱮᱭᱟᱜ ᱵᱳᱭᱥᱤᱥᱴᱚ ᱠᱟᱱᱟ᱾ ᱢᱟᱨᱮ ᱥᱮᱨᱮᱧ ᱢᱮᱱᱛᱮ ᱫᱚ ᱱᱤᱛᱚᱜ ᱦᱚᱸ ᱚᱱᱟ ᱵᱳᱭᱥᱤᱥᱴᱚ ᱫᱚ ᱢᱮᱱᱟᱜ ᱜᱮᱭᱟ᱾ ᱱᱤᱛᱚᱜ ᱦᱚᱸ ᱟᱭᱟᱜ ᱡᱟᱦᱟᱸ ᱵᱳᱭᱥᱤᱥᱴᱚ ᱠᱟᱱ ᱛᱟᱭᱟ ᱢᱮᱱᱛᱮ ᱟᱭᱟᱜ ᱡᱟᱦᱟᱸ ᱢᱤᱫᱴᱟᱝ ᱩᱯᱨᱩᱢ ᱛᱟᱭ ᱡᱮ ᱚᱞ ᱤᱱᱰᱤᱭᱟ ᱨᱮᱰᱤᱭᱳ ᱫᱚ ᱢᱤᱫᱴᱟᱝ ᱴᱨᱮᱰᱤᱥᱚᱱᱟᱞ ᱞᱟᱠᱪᱟᱨ ᱜᱮ ᱩᱪᱷᱟᱹᱱᱟ, ᱱᱤᱛᱚᱜ ᱦᱚᱸ ᱚᱱᱟ ᱫᱷᱟᱨᱟ ᱜᱮ ᱪᱟᱞᱟᱜ ᱠᱟᱱᱟ᱾ ᱚᱱᱟ ᱠᱷᱚᱱᱟᱜ ᱫᱚ ᱵᱟᱭ ᱥᱟᱦᱟᱣ ᱠᱟᱱᱟ᱾ ᱛᱚᱵᱮ ᱢᱟᱡᱷᱮ ᱢᱚᱫᱽᱫᱷᱮ ᱢᱟᱱᱮ ᱥᱨᱳᱛᱟ ᱠᱚᱣᱟᱜ ᱡᱟᱦᱟᱸ ᱪᱟᱦᱤᱫᱟ ᱞᱮᱠᱟᱛᱮ, ᱩᱱᱠᱩ ᱠᱚ ᱠᱷᱚᱡᱽ ᱱᱮᱦᱚᱨ ᱞᱮᱠᱟᱛᱮ ᱱᱟᱦᱟᱱᱟᱜ ᱢᱚᱰᱟᱨᱱ ᱟᱨᱠᱤ ᱥᱮᱨᱮᱧ ᱦᱚᱸ ᱢᱚᱴᱟᱢᱩᱴᱤ, ᱢᱚᱰᱟᱨᱱ ᱵᱟᱝ, ᱚᱱᱟ ᱫᱚ ᱠᱚᱢᱯᱳᱡᱽ᱾ ᱠᱚᱢᱯᱳᱡᱽ ᱠᱟᱛᱮ ᱚᱱᱟ ᱫᱚ ᱪᱟᱞᱟᱜ ᱠᱟᱱᱟ᱾ ᱚᱱᱟ ᱫᱚ ᱠᱚᱢᱯᱳᱡᱽ ᱥᱮᱨᱮᱧ ᱠᱚ᱾ ᱢᱮᱱᱠᱷᱟᱱ ᱴᱨᱮᱰᱤᱥᱚᱱᱟᱞ ᱴᱟᱭᱤᱯ ᱜᱮ᱾ ᱴᱨᱮᱰᱤᱥᱚᱱᱟᱞ ᱜᱮ, ᱡᱟᱹᱥᱛᱤ ᱠᱟᱭᱛᱮ ᱴᱨᱮᱰᱤᱥᱚᱱᱟᱞ ᱠᱟᱱ ᱜᱮᱭᱟ ᱱᱚᱣᱟ ᱫᱚ᱾ ᱦᱮᱸ, ᱟᱨ ᱥᱟᱱᱟᱢ ᱞᱮᱠᱟᱱᱟᱜ ᱵᱤᱥᱚᱭ ᱦᱚᱸ, ᱡᱟᱦᱟᱸ ᱜᱟᱭᱟᱱ ᱵᱚᱱ ᱧᱮᱞ ᱟᱠᱟᱫ ᱜᱮᱭᱟ, ᱨᱮᱰᱤᱭᱳ ᱜᱟᱭᱟᱱ ᱡᱟᱦᱟᱸ ᱪᱟᱞᱟᱣ ᱦᱤᱡᱩᱜ ᱠᱟᱱ ᱛᱟᱦᱮᱱ ᱜᱮᱭᱟ, ᱚᱱᱟ ᱨᱮᱦᱚᱸ ᱫᱚᱨᱥᱚᱠ ᱢᱮᱱᱟᱜ ᱠᱚᱜᱮᱭᱟ᱾ ᱟᱨ ᱥᱟᱱᱛᱟᱲᱤ ᱯᱟᱹᱦᱤᱞᱟᱜ ᱱᱮᱦᱚᱨ ᱟᱠᱷᱲᱟ, ᱡᱩᱫᱤᱭᱳ ᱱᱮᱦᱚᱨ ᱟᱠᱷᱲᱟ ᱱᱮᱛᱟᱨ ᱚᱱᱠᱟ ᱨᱮᱜᱩᱞᱟᱨ ᱚᱱᱠᱟ ᱫᱚ ᱵᱟᱹᱱᱩᱜᱼᱟ, ᱛᱚ ᱱᱚᱣᱟ ᱠᱚᱨᱮᱱᱟᱜ ᱠᱚᱫᱚᱨ ᱱᱤᱛᱚᱜ ᱦᱚᱸ ᱢᱮᱱᱟᱜᱼᱟ ᱟᱨ ᱛᱟᱦᱮᱱ ᱜᱮᱭᱟ᱾ ᱠᱤᱸᱫᱽᱨᱤ, ᱦᱮᱸ, ᱱᱚᱣᱟ ᱠᱚ ᱛᱟᱦᱮᱱ ᱜᱮᱭᱟ᱾ ᱜᱤᱫᱽᱨᱟᱹ ᱠᱚᱣᱟᱜ ᱢᱤᱨᱩ ᱟᱲᱟᱝ᱾ ᱢᱤᱨᱩ ᱟᱲᱟᱝ, ᱠᱩᱫᱩᱢ ᱟᱠᱷᱲᱟ, ᱱᱚᱣᱟ ᱠᱚ ᱛᱟᱦᱮᱱ ᱜᱮᱭᱟ ᱱᱚᱣᱟ ᱠᱚᱨᱮ᱾ ᱟᱫᱚ ᱡᱟᱹᱥᱛᱤ ᱠᱟᱛᱮ ᱡᱟᱦᱟᱸ ᱢᱮᱢᱮᱱ ᱛᱮᱭᱟᱜ ᱡᱮ ᱟᱵᱚᱣᱟᱜ ᱡᱟᱦᱟᱸ ᱨᱮᱰᱤᱭᱳ ᱜᱟᱭᱟᱱ, ᱱᱚᱣᱟ ᱨᱮᱱᱟᱜ ᱢᱚᱦᱚᱛᱛᱚ ᱫᱚ ᱟᱹᱰᱤ ᱟᱹᱰᱤ ᱢᱟᱱᱮ ᱟᱹᱭᱠᱟᱹᱜᱼᱟ ᱡᱮ ᱟᱵᱚᱣᱟᱜ ᱨᱮᱰᱤᱭᱳ ᱜᱟᱭᱟᱱ ᱛᱟᱞᱟᱛᱮ ᱟᱹᱰᱤ ᱥᱟᱶᱛᱟ ᱪᱮᱸᱜᱷᱟᱣᱱᱟ ᱢᱮᱥᱮᱡᱽ ᱯᱟᱥᱱᱟᱣ ᱟᱠᱟᱫᱟᱭ ᱟᱨ ᱟᱹᱰᱤ ᱜᱟᱭᱟᱱ ᱚᱱᱚᱞᱤᱭᱟᱹᱭ ᱵᱮᱱᱟᱣ ᱟᱠᱟᱫ ᱠᱚᱣᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱨᱮᱰᱤᱭᱳ ᱜᱟᱭᱟᱱ ᱡᱮᱫᱤᱱ ᱦᱤᱞᱳᱜ ᱠᱚ ᱮᱦᱚᱵ ᱟᱠᱟᱱᱟ, ᱚᱱᱟ ᱫᱚ ᱢᱚᱴᱟᱢᱩᱴᱤ ᱜᱮ ᱥᱮᱫᱟᱭ ᱫᱚ ᱛᱟᱦᱮᱸ ᱠᱟᱱᱟ, ᱯᱟᱹᱦᱤᱞ ᱧᱚᱜ ᱨᱮᱫᱚ ᱛᱟᱦᱮᱸ ᱠᱟᱱᱟ ᱥᱚᱱᱤᱵᱟᱨ ᱢᱟᱱᱮ 1:30 ᱠᱤᱝᱵᱟ ᱚᱱᱠᱟ ᱨᱚᱵᱤᱵᱟᱨ ᱚᱱᱠᱟ 1:30, ᱤᱱᱠᱟᱹ ᱴᱟᱭᱤᱢ ᱨᱮ ᱩᱪᱷᱟᱹᱱᱚᱜ ᱠᱟᱱ ᱛᱟᱦᱮᱱᱟ᱾ ᱚᱱᱟ ᱫᱤᱱ ᱫᱚ ᱦᱚᱲ ᱠᱚ ᱠᱚᱭᱚᱜ ᱟᱠᱟᱫ ᱛᱟᱦᱮᱱ ᱠᱟᱱ ᱛᱟᱦᱮᱸᱱᱟ, ᱛᱮᱦᱮᱧ ᱱᱤᱭᱟᱹ ᱵᱟᱨᱟᱜ ᱫᱚ ᱟᱠᱚᱨᱥᱚᱱ ᱫᱚ ᱪᱮᱫ ᱠᱟᱱᱟ, ᱱᱤᱭᱟᱹ ᱵᱟᱨᱟᱜ ᱜᱟᱭᱟᱱ ᱨᱮᱱᱟᱜ ᱴᱚᱯᱤᱠ ᱫᱚ ᱪᱮᱫ ᱠᱟᱱᱟ᱾ ᱛᱟᱪᱷᱟᱲᱟ ᱱᱚᱣᱟ ᱨᱮᱰᱤᱭᱳ ᱜᱟᱭᱟᱱ ᱨᱮ ᱚᱱᱠᱟᱱ ᱚᱱᱠᱟᱱ ᱚᱱᱚᱞᱤᱭᱟᱹ ᱠᱚ ᱚᱞᱮᱫ ᱛᱟᱦᱮᱱᱟ, ᱱᱚᱣᱟ ᱫᱚ ᱟᱨ ᱚᱱᱟ ᱨᱮᱱᱟᱜ ᱚᱞ ᱥᱟᱶᱛᱮ ᱡᱟᱦᱟᱸᱭ ᱰᱟᱭᱨᱮᱠᱴᱚᱨ ᱢᱟᱱᱮ ᱯᱚᱨᱤᱪᱟᱞᱚᱱᱟᱭ ᱠᱚ ᱱᱚᱣᱟ ᱤᱭᱟᱹ ᱠᱚᱨᱮᱱᱟᱜ ᱟᱨᱠᱤ ᱱᱤᱨᱫᱮᱥᱚᱱᱟ ᱨᱮᱱ, ᱚᱱᱟ ᱨᱮᱦᱚᱸ ᱠᱷᱩᱵ ᱵᱷᱟᱞᱤ᱾ ᱡᱮᱢᱚᱱ ᱞᱟᱹᱭ ᱜᱟᱱᱚᱜ, ᱢᱤᱫ ᱥᱚᱢᱚᱭ ᱟᱵᱚᱨᱮᱱ ᱡᱚᱫᱩᱱᱟᱛᱷ ᱴᱩᱰᱩ, ᱡᱟᱦᱟᱸᱭ ᱫᱚ ᱛᱟᱦᱮᱸ ᱠᱟᱱᱟᱭ ᱥᱴᱮᱥᱚᱱ ᱰᱟᱭᱨᱮᱠᱴᱚᱨ, ᱩᱱᱤ ᱱᱤᱡᱮ ᱟᱡᱛᱮ ᱱᱚᱣᱟ ᱫᱚᱭ ᱧᱮᱞᱮᱫ ᱛᱟᱦᱮᱱᱟ ᱟᱨᱠᱤ᱾ ᱨᱮᱰᱤᱭᱳ ᱨᱮ᱾ ᱰᱨᱟᱢᱟ ᱚᱱᱚᱞᱤᱭᱟᱹ ᱛᱟᱦᱮᱸ ᱰᱨᱟᱢᱟ ᱚᱱᱚᱞᱤᱭᱟᱹ ᱛᱟᱦᱮᱸ ᱠᱟᱱᱛᱮ ᱟᱡ ᱛᱟᱦᱮᱸ ᱠᱟᱱᱟᱭ᱾ ᱛᱟᱪᱷᱟᱲᱟ ᱟᱵᱚᱨᱮᱱ ᱧᱩᱢ ᱩᱨᱩᱢ ᱚᱱᱚᱞᱤᱭᱟᱹ ᱱᱤᱛᱚᱜ ᱢᱟᱨᱥᱟᱞ ᱦᱮᱢᱵᱨᱚᱢ, ᱡᱟᱦᱟᱸᱭ ᱫᱚ ᱯᱚᱨᱤᱢᱚᱞ ᱦᱮᱢᱵᱨᱚᱢ, ᱦᱮᱸ, ᱩᱱᱤ ᱟᱡ ᱡᱮᱞᱮᱠᱟᱭ ᱚᱵᱷᱤᱱᱚᱭᱮᱫ ᱛᱟᱦᱮᱱᱟ, ᱚᱱᱠᱟᱜᱮ ᱢᱟᱱᱮ ᱡᱟᱦᱟᱱ ᱟᱭᱟᱜ ᱱᱤᱨᱫᱮᱥᱚᱱᱟ ᱦᱚᱸ ᱚᱱᱠᱟ ᱛᱟᱦᱮᱸ ᱠᱟᱱ ᱛᱟᱭᱟ᱾ ᱥᱟᱯᱲᱟᱣ ᱞᱮᱠᱟᱛᱮ ᱨᱟᱵᱚᱱ ᱵᱟᱥᱠᱮ, ᱱᱤᱵᱷᱟᱫᱤ, ᱱᱩᱠᱩ ᱮᱠᱪᱮᱴᱤᱭᱟ ᱱᱩᱠᱩ ᱢᱤᱫ ᱥᱚᱢᱚᱭ ᱫᱚ ᱚᱱᱟ ᱨᱮᱰᱤᱭᱳ ᱜᱟᱭᱟᱱ ᱫᱚ ᱮᱠᱫᱚᱢ ᱱᱩᱠᱩᱣᱟᱜ ᱟᱲᱟᱝ ᱫᱚ ᱟᱸᱡᱚᱢᱚᱜ ᱠᱟᱱ ᱛᱟᱦᱮᱱ ᱜᱮᱭᱟ, ᱟᱹᱰᱤ ᱢᱟᱱᱮ ᱩᱯᱨᱩᱢ ᱟᱲᱟᱝ ᱟᱨᱠᱤ᱾ ᱟᱨ ᱥᱟᱹᱨᱤ ᱠᱟᱛᱷᱟ ᱡᱮ ᱢᱟᱱᱚᱛᱟᱱ ᱡᱚᱫᱩᱱᱟᱛᱷ ᱴᱩᱰᱩ, ᱢᱟᱱᱚᱛᱟᱱ ᱯᱚᱨᱤᱢᱚᱞ ᱦᱮᱢᱵᱨᱚᱢ ᱟᱨ ᱨᱟᱵᱚᱱ ᱵᱟᱥᱠᱮ ᱛᱟᱠᱚᱣᱟᱜ ᱟᱲᱟᱝ ᱟᱸᱡᱚᱢ ᱠᱟᱛᱮ ᱟᱞᱮ ᱞᱮ ᱦᱟᱨᱟᱣ ᱟᱠᱟᱱᱟ ᱟᱨ ᱪᱮᱫ᱾ ᱱᱚᱣᱟ ᱫᱚ ᱟᱹᱰᱤ ᱱᱚᱥᱴᱟᱞᱡᱤᱠ ᱵᱩᱡᱷᱟᱹᱜᱼᱟ᱾ ᱱᱤᱛᱚᱜ ᱦᱚᱸ ᱚᱱᱟ ᱫᱤᱥᱟᱹᱜ ᱜᱮᱭᱟ, ᱠᱟᱨᱚᱱ ᱚᱱᱟ ᱠᱚ ᱢᱟᱨᱮ ᱡᱚᱠᱷᱚᱱ ᱨᱮᱠᱚᱨᱰᱤᱝ ᱪᱟᱞᱟᱜ ᱜᱮᱭᱟ, ᱢᱟᱨᱮ ᱨᱮᱠᱚᱨᱰᱤᱝ ᱥᱟᱰᱮᱭᱟ ᱟᱨᱠᱤ, ᱡᱚᱠᱷᱚᱱ ᱟᱨᱚ ᱨᱤᱯᱤᱴ ᱟᱠᱚ, ᱩᱱ ᱥᱚᱢᱚᱭ ᱚᱱᱟ ᱫᱤᱥᱟᱹᱜ ᱜᱮᱭᱟ᱾ ᱡᱟᱦᱟᱸᱭ ᱠᱚ ᱵᱟᱹᱱᱩᱜ ᱠᱚᱣᱟ, ᱩᱱᱠᱩᱣᱟᱜ ᱟᱲᱟᱝ ᱦᱚᱸ ᱟᱸᱡᱚᱢᱚᱜ ᱜᱮᱭᱟ, ᱛᱟᱦᱚᱞᱮ ᱠᱟᱹᱴᱤᱡ ᱢᱚᱱᱮᱨᱮ ᱠᱟᱹᱴᱤᱡ ᱠᱚᱥᱴᱚ ᱟᱹᱭᱠᱟᱹᱜ ᱜᱮᱭᱟ ᱟᱨᱠᱤ᱾ ᱦᱮᱸ᱾ ᱟᱪᱪᱷᱟ, ᱚᱵᱚᱱᱤ ᱫᱟ, ᱟᱹᱰᱤ ᱱᱟᱯᱟᱭ ᱱᱟᱯᱟᱭ ᱠᱟᱛᱷᱟᱢ ᱞᱟᱹᱭᱟᱫ ᱞᱮᱭᱟ ᱟᱵᱚᱣᱟᱜ ᱥᱟᱱᱛᱟᱲ ᱟᱠᱷᱲᱟ ᱤᱫᱤ ᱠᱟᱛᱮ᱾ ᱟᱨ ᱱᱚᱝᱠᱟ ᱜᱮ ᱟᱵᱚᱣᱟᱜ ᱥᱟᱱᱛᱟᱲ ᱟᱠᱷᱲᱟ ᱨᱮ ᱱᱟᱯᱟᱭ ᱱᱟᱯᱟᱭ ᱟᱠᱷᱲᱟ ᱠᱚ ᱥᱟᱯᱲᱟᱣ ᱤᱫᱤ ᱛᱟᱵᱚᱱ ᱯᱮ ᱟᱨ ᱟᱵᱚᱣᱟᱜ ᱥᱚᱢᱟᱡᱽ ᱨᱮᱭᱟᱜ ᱱᱟᱯᱟᱭ ᱱᱟᱯᱟᱭ ᱫᱤᱥ ᱦᱩᱫᱤᱥ ᱠᱚ ᱮᱢ ᱪᱟᱞ ᱛᱟᱵᱚᱱ ᱯᱮ᱾ ᱢᱟ ᱮᱱᱠᱷᱟᱱ, ᱟᱭᱢᱟ ᱥᱟᱨᱦᱟᱣ ᱟᱯᱮ ᱧᱮᱧᱮᱞᱤᱭᱟᱹ ᱠᱚ ᱥᱮ ᱟᱸᱡᱚᱢᱤᱭᱟᱹ ᱠᱚᱦᱚᱸ, ᱟᱯᱮ ᱦᱚᱸ ᱨᱮᱜᱩᱞᱟᱨ ᱧᱮᱞ ᱤᱫᱤ ᱛᱟᱵᱚᱱ ᱯᱮ ᱨᱮᱰᱤᱭᱳ ᱟᱠᱷᱲᱟ ᱫᱚ᱾ ᱚᱞ ᱤᱱᱰᱤᱭᱟ ᱨᱮᱰᱤᱭᱳ ᱨᱮᱱᱟᱜ ᱥᱟᱱᱟᱢ ᱞᱮᱠᱟᱱ ᱟᱠᱷᱲᱟ ᱜᱮ ᱴᱷᱤᱠ ᱞᱮᱠᱟ ᱜᱮ ᱪᱟᱞᱟᱜ ᱠᱟᱱᱟ ᱟᱨ ᱟᱜᱟᱢᱤ ᱫᱤᱱ ᱨᱮᱦᱚᱸ ᱪᱟᱞᱟᱜᱼᱟ᱾ ᱡᱩᱫᱤ ᱯᱮ ᱫᱟᱲᱮᱭᱟᱜᱼᱟ, ᱨᱮᱰᱤᱭᱳ ᱵᱟᱝ ᱛᱟᱦᱮᱱ ᱠᱷᱟᱡ ᱨᱮᱰᱤᱭᱳ ᱢᱳᱵᱟᱭᱤᱞ ᱨᱮ ᱨᱮᱰᱤᱭᱳ ᱮᱯ ᱛᱟᱞᱟᱛᱮ ᱟᱯᱮ ᱚᱱᱟ ᱯᱮ ᱰᱟᱣᱩᱱᱞᱳᱰ ᱠᱟᱛᱮ ᱚᱱᱟ ᱥᱟᱱᱛᱟᱲᱤ ᱟᱠᱷᱲᱟ ᱫᱚᱯᱮ ᱧᱮᱞ ᱫᱟᱲᱮᱭᱟᱜᱼᱟ᱾ ᱚᱱᱟ ᱱᱤᱛᱚᱜ ᱦᱚᱸ ᱚᱱᱟ ᱫᱚ ᱪᱟᱹᱞᱩ ᱜᱮ ᱢᱮᱱᱟᱜᱼᱟ᱾